ᱥᱟᱨ, ᱱᱩᱭ ᱢᱟᱲᱟᱝ ᱮ ᱫᱟᱞ ᱟᱠᱟᱫᱤᱧᱟ᱾ ᱵᱟᱝ ᱥᱟᱨ, ᱤᱧ ᱫᱚ ᱵᱟᱝ, ᱟᱡ ᱢᱟᱲᱟᱝ ᱜᱮ ᱫᱟᱞ ᱟᱠᱟᱫᱤᱧᱟᱭ᱾ ᱟᱡ ᱢᱟᱲᱟᱝ ᱜᱮ᱾ ᱟᱡ ᱢᱟᱲᱟᱝ ᱜᱮ᱾ ᱟᱡ ᱢᱟᱲᱟᱝ ᱜᱮ᱾ ᱟᱡ ᱢᱟᱲᱟᱝ᱾ ᱪᱩᱯ ᱛᱤᱨᱩᱵ ᱵᱤᱱ ᱭᱟ᱾ ᱱᱩᱭ ᱫᱟᱞ ᱠᱮᱫᱟ, ᱦᱟᱹᱱᱤ ᱫᱟᱞ ᱠᱮᱫᱟ, ᱫᱷᱟᱸᱫᱟ ᱵᱤᱱ ᱪᱟᱹᱞᱩ ᱟᱠᱟᱫ ᱵᱟᱭᱟ᱾ ᱵᱮ ᱴᱷᱩᱢᱯᱩ, ᱢᱟᱥᱮ ᱞᱟᱹᱭ ᱢᱮ, ᱚᱠᱚᱭ ᱢᱟᱲᱟᱝ ᱠᱤᱱ ᱮᱦᱚᱵ ᱟᱠᱟᱫᱼᱟ? ᱵᱟᱝ ᱥᱟᱨ, ᱤᱧ ᱱᱤᱛᱚᱜ ᱱᱤᱛᱚᱜ ᱜᱤᱧ ᱦᱤᱡᱩᱜ ᱠᱟᱱ, ᱦᱮᱡ ᱠᱟᱛᱮᱧ ᱧᱮᱞᱮᱫ ᱠᱤᱱᱟ ᱠᱤᱱ ᱛᱟᱯᱟᱢ ᱠᱟᱱᱟ᱾ ᱟᱪᱪᱷᱟ, ᱱᱩᱠᱤᱱ ᱠᱤᱱ ᱛᱟᱯᱟᱢ ᱠᱟᱱ ᱛᱟᱦᱮᱸᱱ? ᱦᱳᱭ ᱥᱟᱨ, ᱱᱩᱠᱤᱱ ᱜᱮᱠᱤᱱ ᱛᱟᱯᱟᱢ ᱠᱟᱱᱟ ᱛᱟᱦᱮᱸᱱ᱾ ᱟᱪᱪᱷᱟ ᱴᱷᱩᱢᱯᱩ, ᱞᱟᱹᱭ ᱢᱮᱥᱮ, ᱟᱢ ᱫᱚ ᱪᱮᱫ ᱱᱚᱝᱠᱟ ᱜᱮ ᱜᱤᱫᱽᱨᱟᱹ ᱠᱷᱚᱱᱮᱢ ᱨᱚᱲᱟ? ᱦᱳᱭ ᱥᱟᱨ, ᱤᱧ ᱫᱚ ᱵᱟᱞᱮ ᱠᱷᱚᱱᱟᱜ ᱜᱮ ᱱᱤᱝᱠᱟᱹ ᱜᱤᱧ ᱨᱚᱲᱟ᱾ ᱪᱮᱫ ᱪᱤᱠᱟᱹᱭᱮᱱ ᱛᱮ ᱥᱟᱨ? ᱪᱮᱫ ᱦᱚᱸ ᱪᱤᱠᱟᱹ ᱫᱚ ᱵᱟᱝᱟ, ᱢᱚᱡᱟ ᱜᱤᱧ ᱟᱸᱡᱚᱢ ᱠᱮᱫ ᱛᱟᱢᱟ ᱛᱚ᱾ ᱦᱮᱞᱳ ᱥᱟᱨ, ᱱᱚᱛᱮ ᱱᱚᱛᱮ ᱠᱚᱭᱚᱜ ᱵᱤᱱ᱾ ᱟᱹᱵᱤᱱ ᱫᱚ ᱥᱚᱢᱟᱫᱷᱟᱱ ᱞᱟᱜᱟᱫ ᱵᱤᱱ ᱦᱮᱡ ᱟᱠᱟᱱᱟ ᱪᱮ ᱱᱚᱰᱮ ᱢᱚᱡᱟ ᱡᱚᱝ ᱞᱟᱜᱟᱫ ᱵᱤᱱ ᱦᱮᱡ ᱟᱠᱟᱱᱟ? ᱛᱷᱤᱨᱚᱜ ᱢᱮᱭᱟ ᱴᱚᱭᱦᱟ, ᱥᱚᱢᱟᱫᱷᱟᱱ ᱞᱟᱹᱜᱤᱫ ᱜᱤᱧ ᱦᱮᱡ ᱟᱠᱟᱱᱟ ᱭᱟ᱾ ᱱᱟᱥᱮᱱᱟᱜ ᱜᱮ ᱵᱟᱠᱚ ᱵᱩᱡᱷᱟᱹᱣ ᱦᱚᱪᱚᱣᱟᱢ ᱱᱩᱠᱩ ᱜᱤᱫᱽᱨᱟᱹ ᱢᱟ, ᱠᱷᱟᱹᱞᱤ ᱵᱚᱠᱚᱨ ᱠᱚ ᱵᱚᱠᱚᱨ ᱵᱚᱠᱚᱨᱚᱜᱼᱟ᱾ ᱦᱳᱭ, ᱢᱟ ᱛᱚᱵᱮ ᱥᱟᱨ, ᱞᱚᱜᱚᱱ ᱧᱚᱜ ᱥᱚᱢᱟᱫᱷᱟᱱ ᱵᱤᱱ᱾ ᱱᱤᱛᱚᱜ ᱧᱮᱞ ᱢᱮ ᱟᱠᱥᱚᱱ᱾ ᱵᱮ ᱦᱟᱨᱵᱟ, ᱪᱮᱫ ᱪᱤᱠᱟᱹ ᱞᱮᱱᱟ ᱢᱟᱥᱮ ᱞᱟᱹᱭ ᱢᱮ? ᱥᱟᱨ, ᱱᱩᱭ ᱢᱟ ᱜᱮᱴ ᱨᱮ ᱛᱤᱸᱜᱩ ᱠᱟᱛᱮ ᱜᱤᱫᱽᱨᱟᱹ ᱠᱚ ᱠᱞᱟᱥ ᱨᱩᱢ ᱦᱚᱦᱚ ᱪᱩᱵᱤ ᱛᱮ ᱯᱷᱟᱹᱲᱤ ᱨᱮ ᱤᱛᱤᱡᱮᱫ ᱠᱚ ᱛᱟᱦᱮᱱᱟ ᱥᱟᱨ᱾ ᱤᱧ ᱥᱟᱞᱟᱜ ᱦᱚᱸᱭ ᱱᱚᱝᱠᱟᱭᱮᱫ ᱛᱟᱦᱮᱱ ᱥᱟᱨ᱾ ᱚᱱᱟᱛᱤᱧ ᱪᱮᱴᱟᱜ ᱠᱮᱫᱮᱭᱟ ᱥᱟᱨ᱾ ᱦᱟᱨᱵᱟ, ᱪᱮᱴᱟᱜ ᱟᱛᱮ ᱟᱹᱰᱤ ᱢᱟᱨᱟᱝ ᱵᱷᱩᱞ ᱠᱮᱜᱼᱟ᱾ ᱱᱚᱝᱠᱟᱱ ᱦᱚᱲ ᱫᱚ ᱪᱮᱴᱟᱜ ᱫᱚ ᱵᱟᱝᱟ, ᱫᱚᱨᱠᱟᱨ ᱯᱟᱦᱟᱨ᱾ ᱢᱤᱫ ᱯᱟᱦᱟᱨ ᱨᱮᱜᱮ ᱛᱷᱚᱛᱱᱟ ᱠᱚ ᱟᱨᱟᱜ ᱮᱱ ᱛᱟᱢ ᱫᱮᱭᱟ, ᱦᱟᱹᱥᱩ ᱠᱮᱫ ᱢᱮᱭᱟ ᱥᱮ? ᱦᱟᱹᱥᱩ? ᱚᱱᱟ ᱟᱹᱞᱤᱧ ᱞᱮᱠᱟᱱ ᱠᱚᱲᱟ ᱥᱟᱨ? ᱛᱤᱥ ᱦᱚᱸ ᱵᱟᱝ ᱦᱩᱭ ᱠᱚᱜᱼᱟ ᱥᱟᱨ ᱱᱚᱣᱟ ᱠᱟᱛᱷᱟ ᱫᱚ᱾ ᱱᱚᱝᱠᱟᱱ ᱫᱟᱞ ᱫᱚ ᱟᱹᱞᱤᱧ ᱫᱚ ᱚᱠᱟ ᱞᱮᱠᱟ ᱦᱚᱸ ᱵᱟᱹᱞᱤᱧ ᱵᱩᱡᱷᱟᱹᱣᱟ᱾ ᱟᱹᱵᱤᱱ ᱡᱩᱫᱤ ᱱᱚᱝᱠᱟ ᱟᱹᱞᱤᱧ 1000 ᱫᱷᱟᱣ ᱵᱤᱱ ᱫᱟᱞ ᱞᱤᱧ ᱨᱮᱦᱚᱸ, ᱟᱹᱞᱤᱧ ᱫᱚ ᱢᱩᱡ ᱜᱮᱨ ᱞᱮᱠᱟ ᱜᱮᱞᱤᱧ ᱵᱩᱡᱷᱟᱹᱣᱟ ᱥᱟᱨ, ᱥᱟᱹᱨᱤ ᱜᱮᱞᱤᱧ ᱞᱟᱹᱭᱮᱜᱼᱟ᱾ ᱮᱭᱟᱢ ᱨᱟᱜ ᱩᱛᱟᱹᱨ ᱠᱮᱜᱼᱟ ᱥᱮ ᱪᱮᱫ? ᱟᱫᱚ ᱥᱟᱨ, ᱟᱹᱵᱤᱱ ᱫᱚ ᱥᱟᱹᱨᱤ ᱥᱟᱹᱨᱤ ᱵᱤᱱ ᱯᱷᱟᱭᱤᱴ ᱠᱮᱫ ᱞᱤᱧ ᱫᱚ᱾ ᱛᱤᱱᱟᱹᱝ ᱱᱟᱯᱟᱭ ᱱᱟᱯᱟᱭ ᱯᱷᱤᱞᱢ ᱦᱤᱨᱳ ᱞᱮᱠᱟᱞᱤᱧ ᱰᱟᱭᱞᱚᱜᱮᱫ ᱛᱟᱦᱮᱱ, ᱢᱟ ᱟᱹᱵᱤᱱ ᱫᱚ ᱥᱟᱹᱨᱤ ᱥᱟᱹᱨᱤ ᱠᱟᱜ ᱞᱤᱧᱟ ᱵᱤᱱ ᱟᱹᱞᱤᱧ ᱫᱚ᱾ ᱟᱫᱚ ᱭᱟ ᱪᱮᱫ ᱠᱷᱟᱹᱛᱤᱨ ᱟᱢ ᱫᱚ ᱯᱷᱤᱞᱢ ᱦᱤᱨᱳ ᱞᱮᱠᱟᱢ ᱰᱟᱭᱞᱚᱜᱮᱫ ᱛᱟᱦᱮᱱ? ᱤᱧ ᱫᱚ ᱥᱟᱹᱨᱤ ᱵᱷᱟᱹᱵᱤ ᱠᱟᱛᱮ ᱤᱧ ᱯᱟᱦᱟᱨ ᱠᱟᱫ ᱢᱮᱭᱟ, ᱛᱟᱭᱚᱢ ᱛᱮᱢ ᱞᱟᱹᱭᱮᱜᱼᱟ᱾ ᱟᱪᱪᱷᱟ, ᱟᱪᱪᱷᱟ, ᱢᱟᱥᱮ ᱛᱚᱵᱮ ᱞᱟᱹᱭ ᱢᱮ, ᱪᱮᱫ ᱠᱷᱟᱹᱛᱤᱨᱮᱢ ᱰᱟᱭᱞᱚᱜᱮᱫ ᱛᱟᱦᱮᱱᱟ ᱟᱢ ᱫᱚ ᱤᱧ ᱥᱟᱢᱟᱝ ᱨᱮ ᱱᱚᱝᱠᱟ ᱫᱚ? ᱥᱟᱨ, ᱟᱹᱞᱤᱧ ᱫᱚ ᱟᱜᱟᱢ ᱫᱤᱱ ᱨᱮ ᱢᱤᱫᱴᱟᱝ ᱦᱤᱨᱳ ᱞᱤᱧ ᱵᱮᱱᱟᱜᱼᱟ ᱢᱮᱱᱛᱮ ᱠᱩᱠᱢᱩ ᱞᱤᱧ ᱧᱮᱞ ᱟᱠᱟᱫᱼᱟ᱾ ᱚᱱᱟ ᱠᱷᱟᱹᱛᱤᱨ ᱱᱚᱝᱠᱟᱱ ᱰᱟᱭᱞᱚᱜ ᱢᱟᱞᱤᱧ ᱯᱚᱠᱟᱭᱮᱫ ᱛᱟᱦᱮᱱ᱾ ᱮᱭᱟ ᱦᱤᱨᱳ, ᱚᱱᱟ ᱦᱚᱸ ᱟᱢ? ᱟᱵᱮ, ᱟᱵᱮ, ᱟᱨᱥᱤ ᱛᱮ ᱢᱤᱫ ᱫᱤᱱ ᱜᱟᱱ ᱢᱮᱫᱦᱟᱢ ᱧᱮᱞ ᱟᱠᱟᱫ ᱛᱟᱢᱟ, ᱚᱠᱟ ᱞᱮᱠᱟᱢ ᱧᱮᱞᱚᱜᱼᱟ? ᱯᱩᱨᱟᱹ ᱦᱤᱨᱳ ᱥᱟᱨ᱾ ᱟᱹᱞᱤᱧᱟᱜ ᱦᱮᱭᱟᱨ ᱥᱴᱟᱭᱤᱞ ᱵᱟᱹᱵᱤᱱ ᱧᱮᱞᱟ, ᱚᱠᱟ ᱞᱮᱠᱟ ᱧᱮᱞᱚᱜ ᱠᱟᱱᱟ? ᱠᱷᱟᱹᱞᱤ ᱮᱴᱟᱜ ᱜᱮ᱾ ᱟᱨᱮ, ᱠᱷᱟᱹᱞᱤ ᱦᱮᱭᱟᱨ ᱥᱴᱟᱭᱤᱞ ᱟᱨ ᱢᱮᱫᱦᱟ ᱪᱚᱨᱚᱠ ᱞᱮᱱᱠᱷᱟᱱ ᱵᱟᱝ ᱦᱩᱭᱩᱜᱼᱟ ᱭᱟ, ᱵᱷᱟᱹᱜᱤ ᱵᱷᱟᱹᱜᱤ ᱰᱟᱭᱞᱚᱜ ᱠᱚᱦᱚᱸ ᱞᱟᱹᱭ ᱦᱩᱭᱩᱜᱼᱟ᱾ ᱞᱟᱹᱭᱮᱫ ᱫᱚᱞᱤᱧ ᱥᱟᱨ᱾ ᱦᱳ, ᱢᱟ ᱛᱚᱵᱮ ᱞᱟᱹᱭ ᱢᱮᱥᱮ᱾ ᱵᱟᱹᱭ, ᱤᱧ ᱥᱟᱢᱱᱟ ᱠᱷᱚᱱ ᱥᱟᱦᱟ ᱠᱷᱟᱱ ᱥᱟᱦᱟ ᱦᱚᱫᱚᱜ ᱢᱮ, ᱵᱟᱝᱠᱷᱟᱱ ᱫᱷᱟᱹᱨᱛᱤ ᱫᱷᱩᱲᱤ ᱞᱟᱝ ᱡᱟᱞ ᱦᱚᱪᱚ ᱢᱮᱭᱟ᱾ ᱟᱵᱮ, ᱱᱚᱣᱟ ᱥᱮ ᱰᱟᱭᱞᱚᱜ? ᱥᱟᱨ, ᱟᱸᱡᱚᱢ ᱵᱤᱱ ᱛᱚᱵᱮ, ᱱᱤᱛᱚᱝ ᱫᱚ ᱵᱟᱦᱩᱵᱚᱞᱤᱭᱟᱜ ᱞᱤᱧ ᱰᱟᱭᱞᱚᱜᱮᱜᱼᱟ᱾ ᱵᱚᱭᱦᱟ ᱠᱚ, ᱵᱚᱛᱚᱨ ᱫᱚ ᱪᱮᱫ? ᱫᱩᱥᱢᱚᱱ ᱵᱚᱛᱚᱨ ᱛᱮ ᱫᱟᱹᱲ ᱡᱚᱝ ᱜᱮ ᱵᱚᱛᱚᱨ ᱫᱚ᱾ ᱩᱱᱠᱩᱣᱟᱜ ᱫᱟᱲᱮ ᱟᱵᱚᱣᱟᱜ ᱫᱟᱲᱮ ᱠᱷᱚᱱ ᱰᱷᱮᱨᱟ, ᱱᱚᱣᱟ ᱵᱷᱟᱹᱵᱤ ᱜᱮ ᱵᱚᱛᱚᱨ ᱫᱚ᱾ ᱫᱩᱥᱢᱚᱱ ᱴᱷᱮᱱ ᱠᱷᱚᱱ ᱫᱟᱞ ᱡᱚᱢ ᱦᱚᱪᱚᱜ ᱜᱮ ᱵᱚᱛᱚᱨ ᱫᱚ᱾ ᱢᱮᱱᱠᱷᱟᱱ ᱤᱧ ᱫᱚ ᱚᱱᱟ ᱵᱚᱛᱚᱨ ᱠᱚ ᱴᱷᱮᱞᱟᱣ ᱥᱟᱦᱟ ᱠᱟᱛᱮᱱ ᱫᱩᱥᱢᱚᱱ ᱥᱟᱶ ᱞᱟᱹᱲᱦᱟᱹᱭᱤᱧ ᱪᱟᱞᱟᱜ ᱠᱟᱱᱟ᱾ ᱡᱚᱭ ᱢᱚᱦᱮᱥᱚᱛᱤ᱾ ᱥᱟᱨ, ᱥᱟᱨ, ᱵᱮᱨᱮᱫ ᱵᱤᱱ ᱥᱟᱨ, ᱥᱟᱨ᱾ ᱮ ᱵᱷᱟᱹᱭ, ᱢᱟ ᱵᱷᱟᱹᱭ, ᱥᱟᱨ ᱢᱟ ᱵᱟᱭ ᱵᱮᱨᱮᱫ ᱠᱟᱱ ᱫᱚ᱾ ᱦᱤᱡᱩᱜ ᱵᱤᱱ ᱥᱮ, ᱦᱤᱡᱩᱜ ᱵᱤᱱ ᱥᱩᱨ ᱛᱮ ᱫᱮᱞᱟ᱾ ᱵᱚᱭᱦᱟ ᱠᱚ, ᱟᱞᱮᱭᱟᱜ ᱠᱟᱨᱴᱩᱱ ᱵᱷᱤᱰᱤᱭᱳ ᱚᱠᱟ ᱞᱮᱠᱟ ᱯᱮ ᱵᱩᱡᱷᱟᱹᱣᱮᱫᱼᱟ? ᱡᱩᱫᱤ ᱵᱮᱥ ᱯᱮ ᱵᱩᱡᱷᱟᱹᱣᱮᱫ ᱛᱟᱵᱚᱱᱟ, ᱛᱚᱵᱮ ᱠᱷᱟᱱ ᱟᱞᱮᱭᱟᱜ ᱪᱮᱱᱮᱞ ᱞᱟᱭᱤᱠ, ᱥᱮᱭᱟᱨ, ᱠᱚᱢᱮᱱᱴ ᱟᱨ ᱚᱱᱟ ᱥᱟᱶᱛᱮ ᱥᱟᱵᱥᱠᱨᱟᱭᱤᱵ ᱫᱚ ᱢᱚᱴᱷᱮ ᱢᱚᱴᱷᱮ ᱟᱞᱚ ᱯᱮ ᱦᱤᱲᱤᱧ ᱛᱟᱵᱚᱱᱟ᱾ ᱡᱩᱫᱤ ᱵᱮᱥ ᱵᱟᱯᱮ ᱵᱩᱡᱷᱟᱹᱣᱮᱫ ᱛᱟᱵᱚᱱᱟ, ᱛᱚᱵᱮ ᱠᱷᱟᱱ ᱫᱚ ᱟᱯᱮᱭᱟᱜ ᱚᱱᱟ ᱥᱤᱵᱤᱞ ᱜᱮ ᱵᱚᱫᱚᱞ ᱛᱟᱵᱚᱱ ᱯᱮ᱾ ᱢᱟ ᱛᱚᱵᱮ ᱵᱚᱭᱦᱟ ᱠᱚ ᱢᱤᱥᱤ ᱠᱚ, ᱵᱟᱭ ᱵᱟᱭ᱾